ᱡᱚᱦᱟᱨ ᱥᱟᱱᱟᱢ ᱠᱚ, ᱤᱧ ᱨᱚᱢᱮᱥ ᱥᱟᱨᱟᱯ ᱯᱮ ᱧᱮᱞᱮᱭᱟ ᱥᱤᱫᱷᱟᱹ ᱥᱤᱫᱷᱤ ᱠᱩᱠᱞᱤ, ᱥᱤᱫᱷᱟᱹ ᱠᱩᱠᱞᱤ ᱮᱯᱤᱥᱳᱰ 3 ᱵᱟ ᱮᱯᱤᱥᱳᱰ 3᱾ ᱟᱨ ᱱᱚᱣᱟ ᱥᱤᱫᱷᱟᱹ ᱠᱩᱠᱞᱤ ᱨᱮ ᱛᱮᱦᱮᱧ ᱟᱵᱚ ᱥᱟᱞᱟᱜ ᱛᱮ ᱜᱟᱯᱟᱞ ᱢᱟᱨᱟᱣ ᱞᱟᱹᱜᱤᱫ ᱪᱮ ᱱᱚᱣᱟ ᱥᱤᱫᱷᱟᱹ ᱠᱩᱠᱞᱤ ᱨᱮᱱᱟᱝ ᱛᱮᱞᱟ ᱮᱢᱚᱜ ᱞᱟᱹᱜᱤᱫ ᱢᱮᱱᱟᱜ ᱟᱠᱟᱫ ᱠᱤᱱᱟ ᱡᱟᱦᱟᱸ ᱫᱚ ᱵᱟᱞᱮᱥᱚᱨ ᱦᱚᱱᱚᱛ ᱨᱤᱱ ᱯᱟᱨᱜᱟᱱᱟ ᱵᱟᱵᱟ, ᱦᱚᱱᱚᱛ ᱯᱟᱨᱜᱟᱱᱟ ᱵᱟᱵᱟ ᱢᱮᱱᱟᱜ ᱟᱠᱟᱫ ᱠᱤᱱᱟ ᱵᱩᱫᱷᱤᱨᱟᱢ ᱢᱟᱹᱡᱷᱤ ᱜᱚᱢᱠᱮ ᱛᱤᱠᱤᱱ᱾ ᱟᱨ ᱟᱹᱠᱤᱱ ᱥᱟᱞᱟᱜ ᱜᱮ ᱥᱤᱫᱷᱟᱹ ᱥᱤᱫᱷᱤ ᱵᱚ ᱜᱟᱯᱟᱞ ᱢᱟᱨᱟᱣᱟ ᱛᱮᱦᱮᱧ ᱫᱚ᱾ ᱟᱹᱠᱤᱱᱟᱜ ᱵᱟᱞᱮᱥᱚᱨ ᱨᱮᱱᱟᱝ ᱢᱟᱹᱡᱷᱤ ᱯᱟᱨᱜᱟᱱᱟ ᱵᱮᱵᱚᱥᱛᱷᱟ ᱤᱫᱤ ᱠᱟᱛᱮ ᱛᱤᱱᱟᱹᱝ ᱛᱤᱱᱟᱹᱝ ᱠᱚ ᱠᱟᱹᱢᱤ ᱠᱮᱜᱼᱟ, ᱱᱚᱣᱟ ᱤᱫᱤ ᱠᱟᱛᱮ ᱡᱮᱛᱮ ᱥᱟᱱᱟᱢᱟᱜ ᱜᱮ ᱟᱹᱠᱤᱱ ᱥᱟᱞᱟᱜ ᱥᱤᱫᱷᱟᱹ ᱥᱤᱫᱷᱤ ᱵᱚ ᱜᱟᱯᱟᱞ ᱢᱟᱨᱟᱣᱟ᱾ ᱜᱚᱢᱠᱮ ᱡᱚᱦᱟᱨ ᱟᱨ ᱥᱟᱹᱜᱩᱱ ᱫᱟᱨᱟᱢ ᱦᱚ ᱥᱟᱱᱛᱟᱲᱤ ᱱᱤᱭᱩᱡᱽ ᱨᱮ᱾ ᱡᱚᱦᱟᱨ ᱜᱮ ᱢᱟ, ᱦᱚ ᱥᱟᱱᱛᱟᱲᱤ ᱱᱤᱭᱩᱡᱽ ᱯᱟᱦᱴᱟ ᱠᱷᱚᱱᱟᱜ ᱡᱚᱦᱟᱨ ᱜᱮ᱾ ᱟᱪᱪᱷᱟ, ᱮᱛᱚᱦᱚᱵ ᱠᱩᱠᱞᱤ ᱟᱹᱵᱤᱱ ᱴᱷᱮᱱ ᱞᱤᱧ ᱫᱚᱦᱚᱭᱟ, ᱫᱚ ᱵᱟᱞᱮᱥᱚᱨ ᱨᱮᱫᱚ ᱛᱤᱥ ᱢᱟᱹᱡᱷᱤ ᱯᱟᱨᱜᱟᱱᱟ ᱢᱟᱦᱟᱞ ᱛᱤᱥ ᱯᱮ ᱵᱮᱨᱮᱫ ᱠᱮᱜᱼᱟ, ᱡᱤᱞᱟ ᱯᱟᱨᱜᱟᱱᱟ ᱠᱩᱢᱩᱴ ᱠᱚ? ᱵᱟᱞᱮᱥᱚᱨ ᱫᱚ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱛᱮᱛᱮ ᱯᱚᱱᱚᱛ ᱯᱟᱨᱜᱟᱱᱟ ᱠᱚ ᱦᱮᱡ ᱠᱟᱛᱮ ᱪᱟᱞᱟᱣᱮᱱ ᱡᱩᱞᱟᱭ 19, ᱵᱟᱝ, ᱡᱩᱱ 19, ᱡᱩᱱ 19, ᱡᱩᱱ 19 ᱵᱚᱱ ᱵᱮᱨᱮᱫ ᱟᱠᱟᱫᱼᱟ᱾ ᱡᱩᱱ 19 ᱵᱮᱨᱮᱫ ᱠᱟᱛᱮ ᱟᱫᱚ ᱚᱱᱟ ᱦᱩᱞ ᱢᱟᱦᱟ ᱡᱟᱦᱟᱸ ᱟᱵᱚ ᱛᱟᱦᱮᱸ ᱞᱮᱱᱟ ᱡᱩᱱ 30, ᱚᱱᱟ ᱞᱟᱹᱜᱤᱫ ᱛᱮ ᱡᱮᱞᱟ ᱯᱟᱦᱴᱟ ᱠᱷᱚᱱᱟᱜ ᱥᱟᱯᱲᱟᱣ ᱨᱮᱱᱟᱜ ᱟᱵᱚ ᱦᱩᱞ ᱢᱟᱦᱟ ᱵᱚᱱ ᱢᱟᱱᱟᱣᱟ ᱱᱚᱣᱟ ᱡᱮᱞᱟ ᱨᱮ᱾ ᱟᱨ ᱢᱟᱱᱟᱣ ᱥᱟᱶᱛᱮ ᱡᱟᱦᱟᱸ ᱯᱚᱱᱚᱛ ᱯᱟᱦᱴᱟ ᱠᱷᱚᱱ ᱚᱠᱟ ᱞᱮᱠᱟᱱᱟᱜ ᱱᱤᱨᱫᱮᱥ ᱛᱟᱦᱮᱸᱜᱼᱟ ᱡᱮ ᱯᱨᱚᱛᱮᱠ ᱠᱚᱞᱮᱠᱴᱚᱨ ᱚᱯᱷᱤᱥ ᱨᱮ ᱟᱵᱚᱣᱟᱜ ᱫᱟᱹᱵᱤ ᱠᱚᱵᱚᱱ ᱮᱢᱟ, ᱪᱟᱞᱟᱵᱚᱱ᱾ ᱟᱪᱪᱷᱟ, ᱟᱹᱵᱤᱱ, ᱟᱯᱮᱭᱟᱜ ᱢᱟ ᱢᱟᱲᱟᱝ ᱯᱤᱲ ᱠᱚᱢᱟ ᱢᱟᱲᱟᱝ ᱨᱮᱜᱮ ᱯᱮ ᱵᱮᱨᱮᱫ ᱞᱮᱭᱟ, ᱦᱳᱭᱛᱳ ᱟᱯᱮᱭᱟᱜ ᱡᱚ ᱮᱠᱴᱤᱵᱷᱤᱴᱤ ᱛᱟᱦᱮᱸ ᱠᱟᱱᱟ ᱡᱟᱦᱟᱸ ᱚᱸᱰᱮ ᱫᱚ ᱚᱱᱟ ᱫᱚ ᱢᱟᱲᱟᱝ ᱠᱷᱚᱱ ᱜᱮ ᱧᱮᱞ ᱟᱹᱜᱩᱜ ᱠᱟᱱ ᱛᱟᱦᱮᱸ ᱫᱚ᱾ ᱦᱳᱭ, ᱯᱤᱲ ᱠᱚᱨᱮ ᱫᱚ ᱢᱟᱲᱟᱝ ᱠᱷᱚᱱ ᱜᱮ ᱮᱠᱴᱤᱵᱷᱤᱴᱤ ᱛᱟᱦᱮᱸᱜᱼᱟ, ᱠᱟᱹᱢᱤ ᱫᱚ ᱦᱩᱭᱩᱜ ᱠᱟᱱ ᱛᱟᱦᱮᱸᱫ, ᱢᱮᱱᱠᱷᱟᱱ ᱛᱮᱦᱮᱧ ᱢᱤᱫᱴᱟᱝ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱤᱥ ᱦᱩᱫᱤᱥ ᱞᱮᱠᱟᱛᱮ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱩᱭᱦᱟᱹᱨ ᱞᱮᱠᱟᱛᱮ ᱫᱚ ᱦᱟᱸᱜ ᱵᱷᱟᱨᱚᱛ ᱠᱷᱚᱱᱟᱜ ᱯᱚᱱᱚᱛ, ᱯᱚᱱᱚᱛ ᱠᱷᱚᱱᱟᱜ ᱡᱮᱞᱟ, ᱱᱚᱝᱠᱟ ᱫᱚ ᱢᱟᱱᱮ ᱟᱡᱟᱜ ᱤᱭᱟᱹ ᱥᱟᱶ ᱫᱚ ᱵᱟᱝ ᱵᱮᱨᱮᱫ ᱞᱮᱱ ᱛᱟᱦᱮᱸᱫ, ᱢᱮᱱᱠᱷᱟᱱ ᱟᱡᱟᱜ ᱮᱠᱴᱤᱵᱷᱤᱴᱤ ᱫᱚ ᱚᱸᱰᱮ ᱠᱟᱹᱢᱤ ᱠᱟᱱ ᱛᱟᱦᱮᱸᱫ᱾ ᱟᱪᱪᱷᱟ, ᱟᱯᱮ ᱵᱟᱞᱮᱥᱚᱨ ᱨᱮ, ᱟᱹᱵᱤᱱ ᱡᱮᱞᱟ ᱯᱟᱨᱜᱟᱱᱟ ᱠᱟᱱᱟ ᱵᱤᱱ ᱡᱮᱦᱮᱛᱩ, ᱵᱟᱞᱮᱥᱚᱨ ᱨᱮ ᱛᱤᱱᱟᱹᱝ ᱥᱟᱱᱛᱟᱲ ᱟᱹᱛᱩ ᱢᱮᱱᱟᱜᱼᱟ? ᱚᱱᱠᱟ ᱯᱮ ᱦᱤᱥᱟᱹᱵ ᱠᱮᱫ ᱜᱮᱭᱟ ᱪᱮ ᱡᱮᱛᱮ ᱟᱹᱛᱩ ᱯᱮ ᱧᱟᱯᱟᱢᱮᱱ ᱜᱮᱭᱟ ᱪᱮ ᱪᱮᱫ ᱞᱮᱠᱟ, ᱛᱤᱱᱟᱹᱝ ᱟᱹᱛᱩ, ᱚᱱᱟ ᱤᱱᱯᱷᱚᱨᱢᱮᱥᱚᱱ ᱢᱮᱱᱟᱜᱼᱟ ᱪᱮ ᱵᱟᱝ? ᱦᱳᱭ, ᱟᱫᱚ ᱟᱞᱮ ᱢᱟ ᱦᱟᱸᱜ ᱡᱩᱱ 19 ᱛᱟᱹᱨᱤᱠᱷ ᱜᱮ ᱱᱚᱣᱟ ᱢᱟ ᱵᱮᱨᱮᱫ ᱦᱩᱭ ᱟᱠᱟᱱᱟ᱾ ᱛᱟᱯᱚᱨᱮ ᱱᱤᱛ ᱫᱷᱟᱹᱨᱤᱡ ᱛᱮ ᱟᱞᱮ ᱱᱚᱣᱟ ᱵᱟᱞᱮᱥᱚᱨ ᱡᱮᱞᱟ ᱦᱩᱭᱩᱜ ᱠᱟᱱᱟ 12ᱴᱤ ᱵᱞᱚᱠ᱾ ᱱᱚᱣᱟ 12ᱴᱤ ᱵᱞᱚᱠ ᱨᱮ ᱱᱤᱛ ᱫᱷᱟᱹᱨᱤᱡ ᱟᱫᱚ ᱵᱞᱚᱠ ᱢᱟᱱᱮ ᱢᱩᱞᱩᱠ ᱯᱟᱨᱜᱟᱱᱟ ᱠᱚ ᱵᱚᱱ ᱪᱷᱟᱹᱴᱭᱟᱹᱨ ᱠᱚᱣᱟ᱾ ᱢᱩᱞᱩᱠ ᱯᱟᱨᱜᱟᱱᱟ ᱯᱚᱨᱮ ᱯᱤᱲ ᱯᱟᱨᱜᱟᱱᱟ ᱴᱷᱮᱱ ᱵᱚᱱ ᱪᱟᱞᱟᱜᱼᱟ᱾ ᱯᱤᱲ ᱯᱟᱨᱜᱟᱱᱟ ᱠᱷᱚᱱᱟᱜ ᱢᱟᱹᱡᱷᱤ ᱢᱟᱯᱟᱧᱡᱤ ᱵᱚᱱ ᱧᱟᱯᱟᱢ ᱠᱚᱣᱟ᱾ ᱟᱫᱚ ᱡᱮᱦᱮᱛᱩ ᱱᱚᱰᱮ ᱱᱚᱣᱟ ᱦᱟᱸᱜ ᱠᱷᱩᱵ ᱫᱤᱱ ᱵᱟᱭ ᱦᱩᱭ ᱟᱠᱟᱱᱟ, ᱦᱟᱹᱞᱤ ᱫᱤᱱ ᱨᱮᱜᱮ ᱱᱚᱣᱟ ᱵᱚᱱ ᱠᱟᱹᱢᱤ ᱦᱚᱨᱟ ᱵᱚᱱ ᱥᱟᱵ ᱟᱠᱟᱫᱼᱟ, ᱟᱛᱨᱮ ᱟᱠᱟᱫᱼᱟ ᱵᱚᱱ᱾ ᱛᱚ ᱚᱱᱠᱟ ᱫᱚ ᱴᱷᱤᱠᱟᱹ ᱵᱩᱴᱟᱹ ᱫᱚ ᱦᱟᱸᱜ ᱱᱤᱛᱚᱜ ᱵᱟᱞᱮᱥᱚᱨ ᱡᱮᱞᱟ ᱨᱮ ᱛᱤᱱᱟᱹᱜ ᱢᱟᱹᱡᱷᱤ ᱢᱮᱱᱟᱜ ᱠᱚᱣᱟ, ᱚᱠᱟ ᱵᱞᱚᱠ ᱨᱮ ᱛᱤᱱᱟᱹᱜ ᱢᱮᱱᱟᱜ ᱠᱚᱣᱟ, ᱚᱱᱟ ᱨᱮᱱᱟᱜ ᱴᱷᱤᱠᱟᱹ ᱵᱩᱴᱟᱹ ᱫᱚ ᱵᱟᱵᱚᱱ ᱠᱟᱞᱮᱠᱥᱚᱱ ᱟᱠᱟᱫᱼᱟ᱾ ᱟᱫᱚ ᱡᱮᱦᱳ ᱵᱟᱲᱟᱭᱚᱜ ᱠᱟᱱᱟ, ᱢᱚᱴᱟᱢᱩᱴᱤ ᱱᱚᱰᱮ 3000 ᱪᱮᱛᱟᱱ ᱨᱮ ᱢᱟᱹᱡᱷᱤ ᱢᱮᱱᱟᱜ ᱠᱚᱣᱟ ᱚᱱᱟ ᱵᱟᱞᱮᱥᱚᱨ ᱡᱮᱞᱟ ᱨᱮ᱾ ᱟᱪᱪᱷᱟ, ᱟᱯᱮ ᱡᱚ ᱢᱩᱞᱩᱠ ᱯᱟᱨᱜᱟᱱᱟ ᱠᱚ ᱪᱮ ᱯᱤᱲ ᱯᱟᱨᱜᱟᱱᱟ ᱠᱚ ᱛᱤᱱᱟᱹᱜ ᱯᱤᱲ ᱯᱮ ᱵᱮᱱᱟᱣ ᱠᱮᱫ ᱜᱮᱭᱟ ᱪᱮ ᱛᱤᱱᱟᱹᱜ ᱢᱩᱞᱩᱠ ᱯᱟᱨᱜᱟᱱᱟ ᱯᱮ ᱵᱮᱨᱮᱫ ᱠᱮᱫ ᱠᱚ ᱜᱮᱭᱟ ᱠᱩᱢᱩᱴ ᱠᱚ? ᱢᱩᱞᱩᱠ ᱫᱚ ᱱᱤᱛᱚᱜ ᱦᱟᱸᱜ ᱢᱚᱬᱮ ᱜᱚᱴᱟᱝ ᱵᱞᱚᱠ ᱨᱮ ᱵᱮᱨᱮᱫ ᱦᱩᱭ ᱟᱠᱟᱱᱟ᱾ ᱟᱞᱮ ᱱᱤᱲᱚᱜᱤᱨᱤ ᱵᱞᱚᱠ, ᱡᱚᱞᱮᱥᱚᱨ, ᱵᱚᱥᱛᱟ, ᱵᱷᱩᱜᱽᱨᱟᱹᱭ, ᱟᱨ ᱱᱚᱰᱮ ᱥᱚᱫᱚᱨ, ᱵᱟᱞᱤᱭᱟᱯᱟᱲ᱾ ᱚᱱᱟ ᱠᱷᱚᱱ ᱵᱮᱨᱮᱫ ᱟᱠᱟᱜᱼᱟ᱾ ᱢᱟᱱᱮ ᱢᱩᱞᱩᱠ ᱯᱟᱨᱜᱟᱱᱟ ᱠᱚ ᱵᱮᱨᱮᱫ ᱟᱠᱟᱱᱟ᱾ ᱦᱚᱸ, ᱦᱚᱸ, ᱢᱩᱞᱩᱠ ᱯᱟᱨᱜᱟᱱᱟ, ᱵᱞᱚᱠ ᱣᱟᱭᱤᱡ ᱡᱟᱦᱟᱸ ᱢᱩᱞᱩᱠ ᱯᱟᱨᱜᱟᱱᱟ᱾ ᱟᱪᱪᱷᱟ, ᱱᱚᱣᱟ ᱡᱮ ᱢᱩᱞᱩᱠ ᱯᱟᱨᱜᱟᱱᱟ ᱠᱚᱢᱟ, ᱱᱚᱣᱟ ᱢᱟ ᱮᱱᱠᱷᱟᱱ ᱫᱚ ᱱᱚᱣᱟ ᱡᱮ ᱡᱩᱱ ᱦᱩᱞ ᱢᱟᱦᱟ ᱡᱟᱦᱟᱸ ᱵᱤᱱ ᱢᱮᱱᱮᱜᱼᱟ, ᱦᱩᱞ ᱢᱟᱦᱟ ᱢᱟᱲᱟᱝ ᱨᱮ ᱟᱯᱮ ᱡᱟᱦᱟᱸ ᱯᱮ ᱵᱮᱨᱮᱫ ᱠᱮᱫ, ᱚᱱᱟ ᱢᱟᱲᱟᱝ ᱨᱮᱜᱮ ᱱᱚᱣᱟ ᱢᱩᱞᱩᱠ ᱯᱟᱨᱜᱟᱱᱟ ᱠᱚᱫᱚ ᱯᱮ ᱵᱮᱨᱮᱫ ᱞᱮᱫ ᱠᱚᱣᱟ? ᱵᱟᱝ, ᱵᱟᱝ, ᱚᱱᱠᱟ ᱫᱚ ᱵᱮᱨᱮᱫ ᱫᱚ ᱵᱟᱭ ᱦᱩᱭᱩᱜᱼᱟ᱾ ᱟᱵᱚ ᱠᱚᱣᱟᱜ ᱠᱷᱟᱹᱞᱤ, ᱢᱟᱱᱮ, ᱟᱹᱞᱤᱧᱟᱜ ᱠᱳᱚᱨᱰᱤᱱᱮᱴᱚᱨ ᱞᱮᱠᱟ ᱦᱤᱥᱟᱹᱵ ᱛᱮ ᱪᱟᱞᱟᱣ ᱠᱟᱛᱮ ᱵᱞᱚᱠ ᱵᱞᱚᱠ ᱜᱮ ᱥᱟᱹᱜᱟᱹᱭ ᱛᱟᱦᱮᱸᱜᱼᱟ, ᱚᱱᱠᱟ ᱫᱚ ᱵᱟᱭ ᱵᱮᱨᱮᱫ ᱞᱮᱱ ᱛᱟᱦᱮᱸᱫ᱾ ᱟᱫᱚ ᱚᱱᱟ ᱠᱚ ᱥᱟᱹᱜᱟᱹᱭ ᱡᱚᱯᱲᱟᱣ ᱛᱟᱦᱮᱸ ᱞᱮᱱ ᱛᱮᱜᱮ ᱦᱟᱸᱜ ᱛᱮᱦᱮᱧ ᱦᱩᱞ ᱢᱟᱦᱟ ᱨᱮᱫᱚ ᱟᱨ ᱠᱚ ᱡᱮᱞᱟ ᱞᱮᱠᱟ ᱵᱚᱱ ᱥᱟᱠᱥᱮᱥ ᱟᱠᱟᱱᱟ ᱟᱵᱚᱣᱟᱜ ᱦᱩᱞ ᱢᱟᱦᱟ ᱢᱟᱱᱟᱣ ᱵᱟᱛᱟᱣ᱾ ᱢᱮᱱᱠᱷᱟᱱ ᱚᱱᱠᱟ ᱵᱮᱨᱮᱫ ᱫᱚ, ᱯᱨᱚᱥᱤᱰᱤᱝ ᱥᱮ ᱟᱵᱚᱣᱟᱜ ᱚᱱᱠᱟ ᱫᱚ ᱦᱟᱸᱜ ᱵᱟᱭ ᱛᱟᱦᱮᱸ ᱞᱮᱱᱟ᱾ ᱟᱫᱚ ᱱᱤᱛᱚᱜ ᱯᱨᱚᱥᱤᱰᱤᱝ ᱪᱟᱹᱞᱩᱜ ᱠᱟᱱᱟ, ᱟᱵᱚ ᱵᱚᱱ ᱪᱟᱹᱞᱩ ᱟᱠᱟᱫ ᱯᱨᱚᱥᱤᱰᱤᱝ᱾ ᱯᱨᱚᱛᱮᱠ ᱵᱞᱚᱠ ᱣᱟᱭᱤᱡ ᱱᱤᱛᱚᱜ ᱢᱩᱞᱩᱠ ᱯᱟᱨᱜᱟᱱᱟ ᱵᱚᱱ ᱵᱮᱨᱮᱫ ᱤᱫᱤᱭᱮᱫ ᱠᱚᱣᱟ᱾ ᱟᱪᱪᱷᱟ, ᱟᱨ ᱢᱤᱫ ᱠᱟᱛᱷᱟ ᱵᱟᱲᱟᱭ ᱥᱟᱱᱟᱭᱮᱫ ᱞᱤᱧᱟ᱾ ᱟᱪᱪᱷᱟ, ᱱᱚᱰᱮ ᱴᱚᱞᱟ ᱨᱮ ᱴᱚᱞᱟ ᱵᱷᱳᱨ ᱫᱚ ᱥᱮᱴᱮᱨ ᱦᱩᱭᱩᱜ ᱠᱟᱱᱟ ᱪᱮ ᱵᱟᱝᱜᱮ? ᱴᱚᱞᱟ ᱥᱟᱞᱟᱜ ᱜᱟᱯᱟᱞᱢᱟᱨᱟᱣ ᱦᱩᱭᱩᱜ ᱠᱟᱱᱟ ᱪᱮ ᱵᱟᱝ, ᱟᱹᱛᱩ ᱜᱟᱶᱞᱟ ᱦᱚᱲ ᱥᱟᱞᱟᱜ? ᱦᱚᱸ, ᱱᱤᱛ ᱫᱷᱟᱹᱨᱤᱡ ᱫᱚ ᱴᱚᱞᱟ ᱦᱚᱸᱵᱚᱱ ᱥᱮᱴᱮᱨᱚᱜ ᱠᱟᱱᱟ ᱟᱨ ᱜᱟᱞᱢᱟᱨᱟᱣ ᱦᱩᱭᱩᱜ ᱠᱟᱱ ᱜᱮᱭᱟ᱾ ᱟᱨ ᱴᱚᱞᱟ ᱠᱚᱨᱮᱱᱟᱜ ᱡᱟᱦᱟᱸ ᱛᱤᱱᱟᱹᱜ ᱮᱴᱠᱮᱴᱚᱬᱮ ᱦᱩᱭᱩᱜ ᱠᱟᱱᱟ, ᱚᱱᱟ ᱠᱚᱨᱮ ᱦᱚᱸ ᱪᱟᱞᱟᱣ ᱠᱟᱛᱮ ᱟᱵᱚ ᱚᱱᱠᱟᱱᱟᱜ ᱟᱠᱚ ᱛᱩᱞᱩᱡ ᱡᱟᱦᱟᱱᱟᱜ ᱮᱴᱠᱮᱴᱚᱬᱮ ᱦᱩᱭᱩᱜ ᱠᱟᱱᱟ, ᱚᱱᱟ ᱠᱚᱦᱚᱸ ᱥᱮᱴᱮᱨ ᱠᱟᱛᱮ ᱟᱠᱚ ᱥᱟᱞᱟᱜ ᱥᱟᱹᱜᱟᱹᱭ ᱡᱚᱯᱲᱟᱣ ᱠᱟᱛᱮ ᱚᱱᱟ ᱮᱴᱠᱮᱴᱚᱬᱮ ᱠᱚᱨᱮ ᱟᱠᱚ ᱵᱚᱱ ᱥᱚᱯᱚᱦᱚᱫᱮᱫ ᱠᱚᱣᱟ, ᱥᱮ ᱚᱱᱟ ᱮᱴᱠᱮᱴᱚᱬᱮ ᱠᱚ ᱟᱵᱚ ᱵᱚᱱ ᱥᱚᱞᱦᱮᱭᱮᱫᱼᱟ᱾ ᱦᱮᱸ᱾ ᱟᱪᱪᱷᱟ, ᱟᱨ ᱢᱤᱫ ᱠᱟᱛᱷᱟ ᱵᱟᱲᱟᱭ ᱥᱟᱱᱟᱭᱮᱫ ᱞᱤᱧᱟ᱾ ᱟᱪᱪᱷᱟ, ᱚᱞ ᱪᱤᱠᱤ ᱤᱫᱤ ᱠᱟᱛᱮ ᱪᱮᱫ ᱯᱮ ᱩᱭᱦᱟᱹᱨ ᱟᱠᱟᱫ ᱪᱮ ᱱᱤᱛᱚᱝ ᱵᱷᱳᱨ ᱛᱤᱱᱟᱹᱝ ᱯᱮ ᱠᱟᱹᱢᱤ ᱠᱮᱫ ᱜᱮᱭᱟ ᱚᱞ ᱪᱤᱠᱤ ᱪᱮᱛᱟᱱ ᱨᱮ? ᱚᱞ ᱪᱤᱠᱤ ᱪᱮᱛᱟᱱ ᱨᱮ ᱟᱫᱚ ᱱᱤᱛᱚᱝ ᱵᱷᱳᱨ ᱡᱟᱦᱟᱸ ᱟᱵᱚ ᱱᱤᱛᱚᱜ 2025 ᱠᱷᱟᱱ 100 ᱥᱮᱨᱢᱟ ᱯᱩᱨᱟᱹᱜ ᱠᱟᱱᱟ ᱚᱞ ᱪᱤᱠᱤ᱾ ᱟᱨ ᱱᱚᱣᱟ ᱤᱫᱤ ᱠᱟᱛᱮ ᱩᱭᱦᱟᱹᱨ ᱢᱟ ᱦᱩᱭ ᱟᱠᱟᱱ ᱜᱮᱭᱟ᱾ ᱟᱨ ᱚᱱᱟ ᱤᱫᱤ ᱠᱟᱛᱮ ᱦᱚᱸ ᱛᱮᱦᱮᱧ ᱡᱟᱦᱟᱸ ᱴᱚᱞᱟ ᱨᱮ ᱢᱟᱹᱡᱷᱤ ᱯᱟᱨᱜᱟᱱᱟ ᱠᱚ ᱫᱩᱲᱩᱵ ᱠᱟᱱᱟ, ᱚᱱᱟ ᱚᱞ ᱪᱤᱠᱤ ᱦᱚᱸ ᱪᱟᱨᱪᱟ ᱦᱩᱭᱩᱜ ᱠᱟᱱᱟ᱾ ᱟᱹᱛᱩ ᱟᱹᱛᱩ ᱨᱮ ᱫᱩᱲᱩᱵ ᱠᱟᱛᱮ ᱢᱟᱹᱡᱷᱤ ᱠᱚ ᱥᱟᱶ ᱜᱟᱯᱟᱞᱢᱟᱨᱟᱣ ᱛᱩᱞᱩᱡ ᱡᱮ ᱟᱵᱚ ᱚᱞ ᱪᱤᱠᱤ ᱦᱚᱸ ᱛᱮᱦᱮᱧ ᱡᱷᱚᱛᱚ ᱟᱵᱚ ᱢᱟᱹᱡᱷᱤ ᱦᱚᱯᱚᱱ ᱡᱟᱦᱟᱸ ᱢᱮᱱᱟᱜ ᱠᱚᱣᱟ ᱱᱚᱣᱟ ᱴᱚᱞᱟ ᱨᱮ ᱡᱟᱦᱟᱸ ᱢᱮᱱᱟᱜ ᱯᱮᱭᱟ, ᱟᱵᱚ ᱫᱩᱲᱩᱵ ᱠᱟᱛᱮ ᱚᱞ ᱪᱤᱠᱤ ᱵᱚᱱ ᱥᱮᱪᱮᱫᱚᱜᱼᱟ, ᱡᱷᱚᱛᱚ ᱦᱚᱲ ᱵᱚᱱ ᱥᱮᱪᱮᱫ ᱠᱚᱣᱟ, ᱚᱱᱟ ᱦᱚᱸ ᱟᱞᱮ ᱞᱮ ᱩᱭᱦᱟᱹᱨ ᱟᱠᱟᱫᱼᱟ᱾ ᱟᱨ ᱱᱚᱝᱠᱟ ᱞᱮᱠᱟ ᱛᱮᱦᱚᱸ ᱟᱞᱮᱭᱟᱜ ᱫᱤᱥ ᱦᱩᱫᱤᱥ ᱛᱟᱦᱮᱱ ᱠᱟᱱᱟ, ᱠᱟᱹᱢᱤ ᱦᱚᱨᱟ ᱦᱚᱸ ᱛᱟᱦᱮᱱ ᱠᱟᱱᱟ᱾ ᱵᱟᱝ, ᱚᱱᱟ ᱢᱟ ᱫᱤᱥ ᱦᱩᱫᱤᱥ ᱛᱟᱦᱮᱱᱟ, ᱚᱱᱟ ᱫᱚᱵᱚ ᱢᱟᱱᱮ ᱢᱮᱛᱟ ᱠᱚᱜᱮᱭᱟ, ᱚᱞ ᱪᱤᱠᱤ ᱦᱚᱸᱵᱚ ᱤᱭᱟᱹᱭᱟ᱾ ᱢᱮᱱᱠᱷᱟᱱ ᱱᱚᱝᱠᱟ ᱟᱥᱲᱟ ᱠᱚᱯᱮ ᱵᱮᱨᱮᱫ ᱤᱫᱤ ᱠᱮᱫ ᱜᱮᱭᱟ ᱪᱮ ᱯᱟᱲᱦᱟᱣ ᱠᱚᱯᱮ ᱪᱟᱹᱞᱩ ᱤᱫᱤ ᱠᱮᱫ ᱜᱮᱭᱟ? ᱟᱥᱲᱟ ᱫᱚ ᱵᱟᱭ ᱵᱮᱨᱮᱫ ᱟᱠᱟᱱᱟ᱾ ᱟᱥᱲᱟ ᱡᱟᱦᱟᱸ ᱵᱮᱨᱮᱫ ᱟᱠᱟᱱᱟ, ᱮᱥᱮᱠᱟ ᱡᱟᱦᱟᱸᱭ ᱵᱮᱨᱮᱫ ᱟᱠᱟᱫ, ᱚᱱᱟ ᱠᱚ ᱟᱥᱲᱟ ᱢᱮᱱᱟᱜᱼᱟ, ᱚᱱᱟ ᱠᱚᱨᱮ ᱫᱚ ᱯᱟᱲᱦᱟᱣ ᱪᱟᱹᱞᱩᱜ ᱠᱟᱱᱟ᱾ ᱢᱮᱱᱠᱷᱟᱱ ᱱᱤᱛᱚᱜ ᱱᱟᱣᱟ ᱟᱠᱟᱨ ᱛᱮ ᱟᱥᱲᱟ ᱫᱚ ᱦᱟᱸᱜ ᱴᱚᱞᱟ ᱴᱚᱞᱟ ᱵᱟᱵᱚᱱ ᱵᱮᱨᱮᱫ ᱟᱠᱟᱫᱼᱟ᱾ ᱵᱟᱝ, ᱱᱚᱣᱟ ᱠᱚᱫᱚ ᱟᱯᱮᱭᱟᱜ ᱨᱮᱥᱯᱚᱱᱥᱤᱵᱤᱞᱤᱴᱤ ᱢᱮᱱᱛᱮ ᱯᱮ ᱩᱭᱦᱟᱹᱨᱮᱜᱼᱟ ᱪᱮ ᱵᱟᱝᱜᱮ? ᱦᱚᱸ, ᱮᱠᱫᱚᱢ ᱨᱮᱥᱯᱚᱱᱥᱤᱵᱤᱞᱤᱴᱤ ᱜᱮ᱾ ᱟᱫᱚ ᱩᱭᱦᱟᱹᱨ ᱦᱩᱭᱩᱜ ᱠᱟᱱ ᱜᱮᱭᱟ᱾ ᱱᱤᱛᱚᱜ ᱠᱟᱹᱴᱤᱡ ᱦᱟᱸᱜ ᱡᱮᱦᱮᱛᱩ ᱰᱤᱥᱴᱨᱤᱠᱴ ᱵᱟᱭ ᱠᱚᱵᱷᱟᱨ ᱠᱟᱱᱟ, ᱡᱷᱚᱛᱚ ᱵᱞᱚᱠ ᱵᱟᱵᱚᱱ ᱵᱮᱨᱮᱫ ᱯᱩᱨᱟᱹᱣ ᱟᱠᱟᱫ ᱠᱚᱣᱟ᱾ ᱟᱫᱚ ᱚᱱᱟ ᱞᱮᱠᱟᱛᱮ ᱟᱥᱲᱟ ᱟᱨ ᱞᱮᱠᱟᱱᱟᱜ ᱠᱟᱹᱢᱤ ᱦᱚᱨᱟ ᱦᱚᱸ ᱟᱹᱣᱨᱤ ᱵᱚᱱ ᱥᱟᱵᱟ᱾ ᱛᱚ ᱟᱵᱚ ᱥᱟᱵᱟᱵᱚᱱ, ᱛᱩᱨᱚᱱᱛᱚ ᱪᱮᱥᱴᱟᱭᱟᱵᱚᱱ 2025 ᱥᱩᱫᱷᱟᱹ ᱛᱮ ᱡᱷᱚᱛᱚ ᱟᱹᱛᱩ ᱥᱮ ᱢᱤᱫᱴᱟᱝ ᱯᱤᱲ ᱣᱟᱭᱤᱡ ᱢᱤᱫᱴᱟᱝ ᱟᱵᱚ ᱟᱥᱲᱟ ᱵᱚᱱ ᱵᱮᱨᱮᱫᱟ᱾ ᱟᱨ ᱚᱱᱟ ᱟᱥᱲᱟ ᱨᱮ ᱟᱵᱚ ᱚᱞᱪᱤᱠᱤ ᱥᱮᱪᱮᱫ ᱵᱚᱱ ᱥᱮᱪᱮᱫ ᱦᱚᱪᱚ ᱠᱚᱣᱟ ᱢᱮᱱᱛᱮ ᱱᱚᱣᱟ ᱦᱚᱸᱵᱚᱱ ᱵᱟᱝᱟ, ᱱᱚᱜᱼᱚᱭ ᱟᱯᱮ ᱥᱮᱫ ᱠᱷᱚᱱ ᱡᱟᱦᱟᱸ ᱟᱥᱲᱟ ᱠᱚ ᱪᱟᱞᱟᱜ ᱠᱟᱱᱟ, ᱡᱟᱦᱟᱸᱭ ᱵᱟ ᱚᱸᱰᱮ ᱫᱚᱠᱷᱤᱱ ᱜᱚᱢᱠᱮ ᱛᱟᱹᱠᱤᱱ ᱢᱮᱱᱟᱜ ᱠᱤᱱᱟ, ᱟᱹᱠᱤᱱ ᱡᱟᱦᱟᱸ ᱟᱥᱲᱟ ᱠᱚᱠᱤᱱ ᱪᱟᱹᱞᱩᱭᱮᱫᱼᱟ, ᱪᱤᱠᱤ ᱠᱤᱱ ᱪᱷᱟᱨᱟᱣ ᱯᱟᱥᱱᱟᱣᱮᱫᱼᱟ, ᱱᱚᱣᱟ ᱟᱠᱚ ᱥᱟᱞᱟᱜ ᱥᱟᱹᱜᱟᱹᱭ ᱪᱮᱫ ᱞᱮᱠᱟ ᱢᱮᱱᱟᱜᱼᱟ? ᱥᱟᱹᱜᱟᱹᱭ ᱮᱠᱫᱚᱢ ᱟᱹᱰᱤ ᱥᱩᱯᱩᱨ ᱥᱟᱹᱜᱟᱹᱭ ᱢᱮᱱᱟᱜᱼᱟ᱾ ᱟᱞᱮ ᱡᱟᱦᱟᱸ ᱨᱮ ᱢᱟᱹᱡᱷᱤ ᱫᱩᱯᱲᱩᱵ ᱦᱩᱭᱩᱜ ᱠᱟᱱᱟ, ᱩᱱᱠᱤᱱ ᱪᱟᱞᱟᱜ ᱠᱟᱱᱟ᱾ ᱟᱨ ᱪᱟᱞᱟᱣ ᱠᱟᱛᱮ ᱚᱸᱰᱮ ᱦᱚᱸ ᱟᱵᱚ ᱟᱥᱲᱟ ᱵᱮᱨᱮᱫ ᱨᱮᱱᱟᱜ ᱵᱚᱱ ᱨᱚᱯᱚᱲᱚᱜ ᱠᱟᱱᱟ, ᱜᱚᱴᱟᱭᱮᱫᱼᱟ ᱵᱚᱱ᱾ ᱛᱚ ᱟᱥᱲᱟ ᱫᱚ ᱦᱟᱸᱜ ᱟᱹᱣᱨᱤ ᱵᱮᱨᱮᱫᱚᱜᱼᱟ, ᱵᱮᱨᱮᱫᱚᱜᱼᱟ᱾ ᱟᱹᱰᱤ ᱞᱚᱜᱚᱱ ᱜᱮᱵᱚᱱ ᱵᱮᱨᱮᱫᱟ᱾ ᱪᱮᱫᱟᱜ ᱵᱟᱝ ᱞᱚᱜᱚᱱ ᱵᱟᱝ ᱵᱮᱨᱮᱫ ᱞᱮᱠᱷᱟᱱ ᱛᱮᱦᱮᱧ ᱢᱟᱹᱡᱷᱤ ᱯᱟᱨᱜᱟᱱᱟ ᱠᱚ ᱪᱤᱨᱜᱟᱹᱞᱚᱜ ᱥᱟᱶᱛᱮ ᱟᱵᱚᱣᱟᱜ ᱡᱩᱫᱤ ᱚᱞᱪᱤᱠᱤ ᱵᱟᱭ ᱪᱷᱟᱨᱟᱜᱼᱟ ᱥᱮ ᱚᱞᱪᱤᱠᱤ ᱛᱮᱦᱮᱧ ᱵᱟᱵᱚᱱ ᱪᱮᱫ ᱦᱚᱪᱚ ᱠᱚᱣᱟ, ᱛᱚᱵᱮ ᱟᱵᱚᱣᱟᱜ ᱥᱚᱢᱟᱡᱽ ᱨᱮᱱᱟᱜ ᱨᱟᱭᱨᱤᱛ ᱥᱮ ᱟᱵᱚ ᱥᱟᱶᱛᱟ ᱨᱮᱱᱟᱜ ᱠᱟᱛᱷᱟ ᱪᱤᱠᱟᱹ ᱛᱮᱠᱚ ᱵᱟᱲᱟᱭᱟ ᱦᱟᱸᱜ? ᱥᱤᱠᱷᱱᱟᱹᱛ ᱵᱟᱠᱷᱟᱱ ᱢᱟ ᱵᱟᱰᱟᱭ ᱵᱟᱭ ᱜᱟᱱᱚᱜᱼᱟ᱾ ᱥᱤᱠᱷᱱᱟᱹᱛ ᱢᱟ ᱜᱩᱨᱩ ᱜᱚᱢᱠᱮᱭᱟᱜ ᱡᱟᱦᱟᱸ ᱫᱤᱥ ᱦᱩᱫᱤᱥ ᱢᱮᱱᱟᱜᱼᱟ, ᱚᱸᱰᱮ ᱜᱮ ᱟᱵᱚᱣᱟᱜ ᱡᱟᱦᱟᱱᱟᱜ ᱥᱚᱢᱟᱡᱽ ᱨᱮᱱᱟᱜ, ᱥᱟᱶᱛᱟ ᱨᱮᱱᱟᱜ ᱥᱤᱠᱷᱱᱟᱹᱛ ᱚᱸᱰᱮ ᱜᱮ ᱛᱟᱦᱮᱸ ᱫᱚᱦᱚ ᱟᱠᱟᱱᱟ᱾ ᱦᱚᱸ, ᱵᱟᱝ, ᱟᱨ ᱢᱤᱫ ᱠᱟᱛᱷᱟ ᱵᱟᱲᱟᱭ ᱥᱟᱱᱟᱭᱮᱫ ᱞᱤᱧᱟ ᱫᱚ, ᱱᱚᱜᱼᱚᱭ ᱡᱮ ᱦᱤᱱᱫᱩᱣᱟᱜ ᱚᱨᱥᱚᱝ ᱛᱮ ᱟᱵᱚ ᱵᱚ ᱚᱨᱥᱚᱝ ᱟᱠᱟᱱᱟ, ᱡᱟᱦᱟᱸ ᱪᱮ ᱟᱯᱮ ᱵᱟᱞᱮᱥᱚᱨ ᱠᱷᱚᱱᱟᱜ ᱦᱚᱸ ᱧᱮᱞ ᱞᱮᱱᱟ ᱫᱚ, ᱨᱚᱛᱷᱚ ᱡᱟᱛᱨᱟ ᱠᱚᱨᱮ ᱦᱚᱲ ᱠᱚ ᱮᱱᱮᱡ ᱠᱟᱱᱟ ᱛᱩᱢᱫᱟᱹᱜ ᱴᱟᱢᱟᱠ ᱤᱫᱤ ᱠᱟᱛᱮ, ᱱᱚᱣᱟ ᱠᱚ ᱪᱮᱛᱟᱱ ᱨᱮ ᱩᱱᱠᱩ ᱦᱚᱲ ᱠᱚ ᱥᱟᱞᱟᱜ ᱜᱟᱯᱟᱞᱢᱟᱨᱟᱣ ᱞᱟᱹᱜᱤᱫ ᱯᱮ, ᱢᱟᱱᱮ, ᱪᱮᱥᱴᱟᱭᱮᱫᱼᱟ ᱪᱮ ᱵᱟᱯᱮ ᱪᱮᱥᱴᱟᱭᱮᱫᱼᱟ? ᱪᱮᱫ ᱞᱮᱠᱟ ᱱᱚᱣᱟ ᱠᱚᱫᱚ ᱟᱵᱚᱣᱟᱜ ᱠᱟᱱᱟ ᱵᱟᱝ ᱠᱟᱱᱟ ᱢᱮᱱᱛᱮ? ᱮᱠᱫᱚᱢ, ᱟᱞᱮ ᱱᱚᱣᱟ ᱡᱟᱦᱟᱸ ᱨᱮᱞᱮ ᱫᱩᱲᱩᱵ ᱠᱟᱱᱟ ᱴᱚᱞᱟ ᱨᱮ, ᱱᱚᱣᱟ ᱟᱵᱚ ᱦᱤᱱᱫᱩ ᱚᱨᱥᱚᱝ ᱛᱮ ᱛᱮᱦᱮᱧ ᱵᱚ ᱚᱨᱥᱚᱝᱚᱜ ᱠᱟᱱᱟ, ᱥᱮ ᱛᱮᱦᱮᱧᱟᱜ ᱦᱤᱱᱫᱩ ᱠᱚᱨᱚᱱ ᱛᱮ ᱛᱮᱦᱮᱧ ᱟᱵᱚ ᱵᱚᱱ ᱰᱟᱦᱨᱟᱣ ᱟᱠᱟᱱᱟ, ᱚᱱᱟ ᱰᱟᱦᱟᱨ ᱛᱮᱵᱚᱱ ᱟᱵᱚᱨᱮᱱ ᱠᱚ ᱰᱟᱦᱨᱟᱣ ᱟᱠᱟᱱ ᱛᱟᱵᱚᱱᱟ᱾ ᱛᱚ ᱱᱚᱣᱟ ᱞᱟᱹᱜᱤᱫ ᱛᱮᱫᱚ ᱮᱠᱫᱚᱢ ᱟᱞᱮ ᱜᱟᱞᱢᱟᱨᱟᱣ ᱛᱚᱸᱜᱮ ᱫᱚᱦᱚᱭᱮᱫᱼᱟ ᱞᱮ ᱟᱨ ᱡᱟᱸᱜᱮ ᱫᱟᱨᱟᱢ ᱦᱚᱸ ᱛᱟᱦᱮᱱ ᱠᱟᱱᱟ᱾ ᱛᱮᱦᱮᱧ ᱡᱟᱦᱟᱸᱭ ᱠᱚ ᱱᱚᱣᱟ ᱠᱚᱠᱚ ᱪᱟᱞᱟᱜ ᱠᱟᱱᱟ, ᱟᱵᱚᱣᱟᱜ ᱵᱟᱝ ᱠᱟᱱᱟ, ᱱᱚᱜᱼᱚᱭ ᱡᱮᱢᱚᱱ ᱛᱮᱦᱮᱧ ᱨᱟᱛ ᱯᱟᱨᱟᱵᱽ ᱨᱮ ᱩᱱᱠᱩ ᱦᱤᱱᱫᱩᱣᱟᱜ ᱨᱟᱛ ᱯᱟᱨᱟᱵᱽ ᱠᱟᱱᱟ ᱟᱨ ᱟᱵᱚ ᱠᱚ ᱪᱟᱞᱟᱣ ᱠᱟᱛᱮ ᱮᱱᱮᱡ ᱠᱟᱱᱟ ᱵᱚᱱ᱾ ᱱᱚᱣᱟ ᱠᱚᱫᱚ ᱟᱞᱮ ᱩᱱᱠᱩ ᱟᱹᱰᱤ ᱡᱳᱨ ᱞᱮ ᱡᱟᱸᱜᱮ ᱫᱟᱨᱟᱢᱮᱫ ᱠᱚᱣᱟ᱾ ᱟᱨ ᱱᱚᱣᱟ ᱤᱫᱤ ᱠᱟᱛᱮ ᱵᱩᱡᱷᱟᱹᱣ, ᱴᱚᱞᱟ ᱨᱮ ᱢᱟᱹᱡᱷᱤ ᱠᱚᱦᱚᱸ ᱡᱷᱚᱛᱚ ᱪᱮᱸᱜᱷᱟ ᱦᱩᱭᱩᱜ ᱠᱟᱱᱟ, ᱱᱚᱣᱟ ᱟᱵᱚᱣᱟᱜ ᱵᱟᱝ ᱠᱟᱱᱟ᱾ ᱟᱨ ᱡᱩᱫᱤ ᱱᱚᱣᱟ ᱛᱮᱦᱮᱧ ᱵᱚᱱ ᱯᱟᱸᱡᱟᱭᱟ ᱦᱟᱸᱜ, ᱛᱚᱵᱮ ᱠᱷᱟᱱ ᱫᱚ ᱟᱵᱚᱣᱟᱜ ᱟᱹᱫᱤᱵᱟᱹᱥᱤᱭᱟᱜ ᱡᱟᱦᱟᱸ ᱩᱯᱨᱩᱢ ᱢᱮᱱᱟᱜᱼᱟ, ᱟᱵᱚ ᱡᱟᱦᱟᱸ ᱫᱷᱚᱨᱚᱢ ᱵᱚ ᱞᱟᱹᱭᱮᱜᱼᱟ, ᱚᱱᱟ ᱫᱷᱚᱨᱚᱢ ᱩᱯᱨᱩᱢ ᱥᱮ ᱟᱵᱚᱣᱟᱜ ᱡᱟᱹᱛ, ᱟᱵᱚ ᱟᱹᱫᱤᱵᱟᱹᱥᱤ ᱢᱮᱱᱛᱮ ᱟᱵᱚᱣᱟᱜ ᱦᱟᱸᱜ ᱪᱮᱫ ᱦᱚᱸ ᱵᱟᱭ ᱛᱟᱦᱮᱱᱟ᱾ ᱱᱚᱜᱼᱚ ᱱᱚᱝᱠᱟᱱᱟᱜ ᱟᱹᱰᱤ ᱡᱳᱨ ᱛᱮ ᱱᱚᱣᱟ ᱨᱮᱱᱟᱜ ᱡᱟᱸᱜᱮ ᱫᱟᱨᱟᱢ ᱥᱮ ᱱᱚᱣᱟ ᱨᱮᱱᱟᱜ ᱯᱨᱚᱛᱤᱵᱟᱫ ᱪᱟᱹᱞᱩᱜ ᱠᱟᱱᱟ᱾ ᱟᱪᱪᱷᱟ, ᱱᱚᱜᱼᱚᱭ ᱡᱮ ᱟᱨ ᱢᱤᱫᱴᱟᱝ ᱠᱷᱟᱨᱟᱯ ᱚᱨᱥᱚᱝ ᱟᱯᱮ ᱵᱟᱞᱮᱥᱚᱨ ᱨᱮ ᱵᱟᱹᱭ ᱵᱟᱹᱭ ᱛᱮ ᱵᱚᱞᱚᱜ ᱠᱟᱱᱟ, ᱡᱟᱦᱟᱸ ᱫᱚᱵᱚ ᱢᱮᱱᱮᱜᱼᱟ ᱥᱮᱸᱜᱮᱞ ᱢᱟᱹᱡᱷᱤ ᱠᱚᱠᱚ ᱵᱮᱨᱮᱫ ᱠᱚ ᱞᱟᱹᱜᱤᱫᱚᱜ᱾ ᱟᱯᱮ ᱵᱷᱤᱛᱤᱨ ᱨᱮ, ᱟᱯᱮ ᱵᱟᱞᱮᱥᱚᱨ ᱨᱮ ᱵᱟᱹᱭ ᱵᱟᱹᱭ ᱛᱮ ᱥᱮᱸᱜᱮᱞ ᱚᱵᱷᱤᱡᱟᱱᱮ ᱵᱚᱞᱚᱭᱮᱱ ᱜᱮᱭᱟ, ᱡᱟᱦᱟᱸ ᱫᱚ ᱦᱟᱺᱰᱤ ᱪᱚᱰᱚᱨ ᱵᱚᱱᱫ ᱠᱟᱛᱮᱫ ᱵᱟ ᱢᱟᱨᱮ ᱥᱚᱢᱟᱡᱽ, ᱢᱟᱨᱮ ᱰᱟᱦᱟᱨ ᱵᱚᱱᱫ ᱠᱟᱛᱮᱫ, ᱟᱵᱚᱣᱟᱜ ᱥᱮᱫᱟᱭ ᱦᱟᱯᱲᱟᱢᱟᱜ ᱵᱚᱱᱫ ᱠᱟᱛᱮᱫ, ᱱᱟᱣᱟ ᱩᱭᱦᱟᱹᱨ, ᱱᱟᱣᱟ ᱞᱮᱠᱟᱛᱮ ᱡᱟᱦᱟᱸ ᱫᱚ ᱥᱟᱞᱠᱷᱟᱱ ᱢᱩᱨᱢᱩᱭ ᱞᱟᱹᱭᱮᱜᱼᱟ, ᱱᱚᱣᱟ ᱢᱟ ᱵᱟᱲᱟᱭ ᱜᱮᱭᱟ ᱡᱮᱛᱮ᱾ ᱟᱪᱪᱷᱟ, ᱱᱚᱣᱟ ᱪᱮᱛᱟᱱ ᱨᱮ ᱟᱯᱮ ᱯᱨᱚᱛᱤᱵᱟᱫ ᱱᱤᱛᱚᱝ ᱵᱷᱳᱨ ᱪᱮᱫ ᱞᱮᱠᱟ ᱯᱮ ᱵᱤᱪᱟᱹᱨ ᱠᱮᱜᱼᱟ ᱪᱮ ᱟᱪᱟᱨ ᱠᱮᱜᱼᱟ ᱯᱮ? ᱱᱚᱣᱟ ᱡᱟᱦᱟᱸ ᱟᱵᱚᱣᱟᱜ ᱥᱮᱸᱜᱮᱞ ᱚᱵᱷᱤᱡᱟᱱ, ᱱᱚᱰᱮ ᱜᱚᱴᱟ ᱫᱤᱥᱚᱢ ᱨᱮ ᱛᱮᱦᱮᱧ ᱥᱟᱞᱠᱷᱟᱱ ᱢᱩᱨᱢᱩ ᱟᱡᱟᱜ ᱠᱟᱹᱢᱤᱦᱚᱨᱟᱭ ᱪᱟᱹᱞᱩ ᱟᱠᱟᱫᱼᱟ ᱡᱮ ᱛᱮᱦᱮᱧ ᱥᱮᱸᱜᱮᱞ ᱢᱟᱹᱪᱤᱭ ᱵᱮᱨᱮᱫᱮᱫ ᱠᱚᱣᱟ ᱟᱨ ᱟᱡᱟᱜ ᱞᱮᱠᱟᱛᱮ ᱠᱟᱹᱢᱤᱦᱚᱨᱟ ᱩᱱᱤ ᱟᱛᱨᱮ ᱟᱠᱟᱫᱼᱟ᱾ ᱟᱫᱚ ᱱᱚᱣᱟ ᱢᱟ ᱧᱮᱞᱚᱜ ᱠᱟᱱᱟ ᱟᱵᱚ ᱛᱮᱦᱮᱧ ᱟᱵᱚᱣᱟᱜ ᱥᱚᱢᱟᱡᱽ ᱨᱮ ᱟᱵᱚᱣᱟᱜ ᱫᱷᱚᱨᱚᱢ ᱨᱮᱱᱟᱜ ᱞᱮᱠᱟ ᱠᱟᱹᱢᱤᱦᱚᱨᱟ ᱵᱟᱝ ᱠᱟᱱᱟ ᱥᱮᱸᱜᱮᱞ ᱢᱟᱹᱪᱤ ᱠᱚᱣᱟᱜ ᱥᱮ ᱥᱟᱞᱠᱷᱟᱱ ᱢᱩᱨᱢᱩᱣᱟᱜ ᱩᱭᱦᱟᱹᱨ᱾ ᱟᱫᱚ ᱱᱚᱣᱟ ᱫᱚ ᱟᱞᱮ ᱱᱩᱱ ᱡᱳᱨ ᱛᱮ ᱱᱚᱰᱮ ᱞᱮ ᱡᱟᱸᱜᱮ ᱫᱟᱨᱟᱢᱟ ᱟᱨ ᱵᱟᱞᱮ ᱵᱚᱞᱚ ᱦᱚᱪᱚ ᱟᱭᱟ᱾ ᱟᱨ ᱡᱟᱦᱟᱸᱭ ᱱᱚᱰᱮ ᱥᱮᱸᱜᱮᱞ ᱢᱟᱹᱪᱤ ᱠᱚ ᱵᱮᱨᱮᱫ ᱠᱟᱱᱟ, ᱩᱱᱠᱩ ᱠᱚᱦᱚᱸ ᱴᱚᱞᱟ ᱨᱮ ᱮᱠᱫᱚᱢ ᱚᱸᱰᱮ ᱡᱟᱸᱜᱮ ᱫᱟᱨᱟᱢ ᱠᱟᱛᱮ ᱩᱱᱠᱩ ᱛᱩᱞᱩᱡ ᱛᱮᱦᱮᱧ ᱥᱳᱥᱟᱞ ᱢᱤᱰᱤᱭᱟ ᱨᱮᱦᱚᱸ ᱵᱟᱰᱟᱭᱚᱜ ᱠᱟᱱ ᱜᱮᱭᱟ, ᱡᱟᱦᱟᱸᱭ ᱥᱮᱸᱜᱮᱞᱚᱜ ᱠᱟᱱᱟ, ᱢᱟᱱᱮ ᱩᱱᱤᱭᱟᱜ ᱚᱵᱚᱥᱛᱷᱟ ᱫᱮᱥ ᱫᱤᱥᱚᱢ ᱨᱮ ᱪᱮᱫ ᱞᱮᱠᱟ ᱦᱤᱡᱩᱜ ᱠᱟᱱ ᱛᱟᱭᱟ, ᱚᱱᱟ ᱠᱚ ᱵᱟᱵᱚᱫ ᱛᱮ ᱩᱱᱠᱩ ᱥᱟᱞᱟᱜ ᱨᱚᱯᱚᱲ ᱜᱟᱞᱚᱪ ᱠᱟᱛᱮ ᱚᱱᱠᱟ ᱞᱮᱠᱟᱜᱮ ᱩᱱᱠᱩ ᱥᱟᱞᱟᱜ ᱦᱚᱸ ᱟᱵᱚᱣᱟᱜ ᱢᱟᱱᱮ ᱥᱟᱹᱜᱟᱹᱭ ᱥᱮ ᱟᱵᱚᱣᱟᱜ ᱟᱠᱚ ᱯᱨᱚᱛᱤ ᱱᱚᱣᱟ ᱨᱮᱱᱟᱜ ᱯᱨᱚᱛᱤᱠᱟᱨ ᱞᱟᱹᱜᱤᱫ ᱠᱟᱹᱢᱤ ᱦᱚᱨᱟ ᱛᱟᱦᱮᱱᱟ᱾ ᱟᱪᱪᱷᱟ, ᱱᱚᱜᱼᱚᱭ ᱡᱮ ᱱᱤᱛ ᱢᱟ ᱱᱟᱣᱟ ᱜᱮ ᱢᱟᱹᱡᱷᱤ ᱯᱟᱨᱜᱟᱱᱟ ᱯᱮ ᱵᱮᱨᱮᱫ ᱠᱮᱭᱟ, ᱢᱩᱞᱩᱠ ᱯᱟᱨᱜᱟᱱᱟ ᱠᱚᱯᱮ ᱵᱮᱨᱮᱫ ᱠᱮᱫ ᱠᱚᱣᱟ, ᱟᱨ ᱢᱟᱱᱮ ᱪᱮᱫ ᱯᱮ ᱩᱭᱦᱟᱹᱨ ᱟᱠᱟᱫ ᱵᱟᱞᱮᱥᱚᱨ ᱨᱮ? ᱪᱮᱫ ᱞᱮᱠᱟ ᱢᱟᱱᱮ ᱚᱠᱟ ᱡᱟᱭᱜᱟ ᱨᱮ ᱦᱚᱲ ᱵᱚ ᱥᱮᱴᱮᱨ ᱠᱚᱣᱟ ᱤᱫᱤ ᱠᱟᱛᱮ? ᱟᱫᱚ ᱛᱮᱦᱮᱧ ᱵᱟᱞᱮᱥᱚᱨ ᱡᱤᱞᱟ ᱫᱚ ᱦᱟᱸᱜ ᱩᱭᱦᱟᱹᱨ ᱟᱠᱟᱫᱼᱟ, ᱡᱮᱦᱮᱛᱩ ᱟᱹᱞᱤᱧ ᱜᱮ ᱦᱟᱸᱜ ᱡᱤᱞᱟ ᱯᱟᱨᱜᱟᱱᱟ ᱟᱨ ᱡᱤᱞᱟ ᱨᱮᱱᱟᱜ ᱵᱷᱟᱹᱨᱭᱟᱹ ᱟᱹᱞᱤᱧᱟᱜ ᱛᱟᱨᱮᱱ ᱨᱮ ᱠᱚ ᱞᱟᱫᱮ ᱟᱠᱟᱫᱼᱟ᱾ ᱟᱫᱚ ᱟᱹᱞᱤᱧᱟᱜ ᱵᱮᱠᱛᱤᱜᱚᱛᱚ ᱩᱭᱦᱟᱹᱨ, ᱟᱹᱞᱤᱧᱟᱜ ᱢᱚᱛᱚ ᱩᱭᱦᱟᱹᱨ ᱞᱮᱠᱟᱛᱮ ᱛᱮᱦᱮᱧ ᱱᱚᱣᱟ ᱜᱮ ᱩᱭᱦᱟᱹᱨ ᱠᱟᱜᱼᱟ ᱞᱤᱧ, ᱥᱮ ᱱᱚᱣᱟ ᱜᱮ ᱩᱭᱦᱟᱹᱨᱚᱜ ᱠᱟᱱᱟ ᱵᱟᱞᱮᱥᱚᱨ ᱡᱤᱞᱟ ᱯᱟᱦᱴᱟ ᱠᱷᱚᱱᱟᱜ᱾ ᱟᱹᱞᱤᱧ ᱞᱤᱧ ᱩᱭᱦᱟᱹᱨᱮᱫ ᱢᱟᱱᱮ ᱦᱟᱸᱜ ᱵᱟᱞᱮᱥᱚᱨ ᱡᱤᱞᱟ ᱜᱮ ᱩᱭᱦᱟᱹᱨᱮᱫ, ᱱᱚᱝᱠᱟᱱ ᱠᱟᱛᱷᱟ ᱠᱟᱱᱟ᱾ ᱟᱹᱞᱤᱧ ᱯᱟᱨᱜᱟᱱᱟ ᱠᱟᱱᱟᱞᱤᱧ, ᱟᱹᱞᱤᱧ ᱞᱤᱧ ᱩᱭᱦᱟᱹᱨᱮᱫ ᱢᱟᱱᱮ ᱵᱟᱞᱮᱥᱚᱨ ᱡᱤᱞᱟ ᱜᱮ ᱩᱭᱦᱟᱹᱨᱮᱫ᱾ ᱛᱚ ᱵᱟᱞᱮᱥᱚᱨ ᱡᱤᱞᱟ ᱛᱮᱦᱮᱧ ᱱᱚᱣᱟᱭ ᱩᱭᱦᱟᱹᱨᱮᱫᱼᱟ, ᱟᱵᱚ ᱟᱹᱫᱤᱵᱟᱹᱥᱤ ᱠᱚ, ᱟᱵᱚ ᱡᱟᱦᱟᱸᱭ ᱯᱤᱞᱪᱩ ᱜᱟᱲᱟ ᱠᱚ, ᱛᱮᱦᱮᱧ ᱟᱵᱚᱣᱟᱜ ᱚᱵᱚᱥᱛᱷᱟ, ᱛᱮᱦᱮᱧ ᱟᱵᱚ ᱱᱤᱛᱟᱜ ᱱᱚᱣᱟ ᱵᱷᱟᱨᱚᱛ ᱥᱤᱧᱚᱛ ᱫᱤᱥᱚᱢ ᱨᱮ ᱥᱟᱫᱷᱤᱱ ᱯᱚᱨᱮ ᱛᱮᱦᱮᱧ ᱟᱵᱚ 75 ᱵᱚᱨᱥᱚ ᱦᱩᱭᱱᱟ᱾ ᱱᱚᱣᱟ 75 ᱵᱚᱨᱥᱚ ᱵᱷᱤᱛᱤᱨ ᱨᱮ ᱛᱮᱦᱮᱧ ᱫᱷᱟᱹᱵᱤᱡ ᱛᱮ ᱚᱠᱟ ᱚᱵᱚᱥᱛᱷᱟ ᱨᱮ ᱟᱵᱚ ᱵᱚᱱ ᱥᱮᱴᱮᱨ ᱟᱠᱟᱱᱟ, ᱚᱱᱟ ᱚᱵᱚᱥᱛᱷᱟ ᱪᱤᱠᱟᱹᱛᱮ ᱯᱚᱨᱤᱵᱚᱨᱛᱚᱱᱚᱜᱼᱟ, ᱱᱚᱜᱼᱚ ᱱᱚᱣᱟ ᱨᱮᱱᱟᱜ ᱠᱟᱹᱢᱤ ᱦᱚᱨᱟ ᱛᱮᱦᱮᱧ ᱟᱵᱚ ᱥᱚᱝᱵᱤᱫᱷᱟᱱ ᱨᱮ ᱡᱟᱦᱟᱸ ᱟᱵᱚᱣᱟᱜ ᱢᱮᱱᱟᱜᱼᱟ ᱫᱟᱲᱮ, ᱚᱱᱟ ᱠᱚ ᱫᱟᱲᱮ ᱞᱮᱠᱟᱛᱮ ᱛᱮᱦᱮᱧ ᱠᱟᱹᱢᱤ ᱨᱮᱱᱟᱜ ᱩᱭᱦᱟᱹᱨ ᱟᱠᱟᱱᱟ᱾ ᱢᱮᱱᱫᱚ ᱟᱵᱚᱣᱟᱜ ᱡᱟᱦᱟᱸ ᱟᱹᱫᱤᱵᱟᱹᱥᱤ ᱥᱚᱢᱟᱡᱟᱜ ᱥᱚᱥᱟᱥᱚᱱ ᱵᱮᱵᱚᱥᱛᱷᱟ, ᱯᱟᱨᱚᱢᱯᱚᱨᱤᱠ ᱥᱚᱥᱟᱥᱚᱱ ᱵᱮᱵᱚᱥᱛᱷᱟ, ᱚᱱᱟ ᱥᱚᱥᱟᱥᱚᱱ ᱵᱮᱵᱚᱥᱛᱷᱟ ᱜᱮ ᱛᱮᱦᱮᱧ ᱱᱚᱣᱟ ᱟᱹᱛᱩ ᱴᱚᱞᱟ ᱨᱮ ᱠᱮᱴᱮᱡ ᱠᱟᱛᱮ ᱟᱵᱚᱣᱟᱜ ᱛᱮᱦᱮᱧ ᱥᱟᱫᱷᱤᱱ ᱯᱚᱨᱮ 75 ᱵᱚᱨᱥᱚ ᱦᱩᱭᱱᱟ, ᱟᱵᱚ ᱚᱠᱟ ᱛᱟᱭᱚᱢ ᱨᱮ ᱢᱮᱱᱟᱜ ᱵᱚᱱᱟ ᱟᱨ ᱵᱚᱱ ᱪᱟᱵᱟ ᱩᱛᱟᱹᱨᱚᱜ ᱠᱟᱱᱟ ᱵᱟᱹᱭ ᱵᱟᱹᱭᱛᱮ, ᱚᱱᱟ ᱠᱷᱚᱱᱟᱜ ᱟᱵᱚ ᱢᱟᱲᱟᱝ ᱥᱮᱱ ᱵᱚᱱ ᱞᱟᱦᱟᱜᱼᱟ, ᱱᱚᱜᱼᱚ ᱱᱚᱝᱠᱟᱱᱟᱜ ᱩᱭᱦᱟᱹᱨ ᱫᱚᱦᱚ ᱟᱠᱟᱱᱟ᱾ ᱟᱹᱰᱤ ᱟᱹᱰᱤ ᱥᱟᱨᱦᱟᱣ ᱜᱚᱢᱠᱮ, ᱱᱚᱣᱟ ᱥᱤᱫᱷᱟᱹ ᱠᱩᱯᱞᱤ ᱨᱮ ᱦᱮᱡ ᱠᱟᱛᱮ ᱟᱹᱰᱤ ᱜᱟᱱ ᱠᱟᱛᱷᱟ ᱵᱤᱱ ᱞᱟᱹᱭ ᱠᱮᱜᱼᱟ᱾ ᱱᱤᱛᱚᱜ ᱱᱟᱣᱟ ᱱᱟᱣᱟ ᱜᱮ ᱡᱮᱦᱮᱛᱩ ᱯᱮ ᱵᱮᱨᱮᱫ ᱟᱠᱟᱫ, ᱚᱱᱠᱟ ᱥᱤᱫᱷᱟᱹ ᱠᱩᱯᱞᱤ ᱦᱚᱸ ᱟᱹᱵᱤᱱ ᱴᱷᱮᱱ ᱵᱟᱝ ᱫᱚᱦᱚ ᱟᱠᱟᱱᱟ᱾ ᱟᱨ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ ᱫᱚ ᱵᱷᱤᱰᱤᱭᱳ ᱥᱮᱭᱟᱨ ᱢᱟ, ᱛᱟᱠᱤ ᱟᱨᱦᱚᱸ ᱦᱚᱲ ᱠᱚ ᱧᱮᱞ ᱠᱟᱛᱮ, ᱱᱩᱠᱩᱣᱟᱜ ᱠᱟᱹᱢᱤ ᱦᱚᱨᱟ ᱠᱚ ᱧᱮᱞ ᱠᱟᱛᱮ ᱦᱚᱲ ᱠᱚ ᱵᱟᱲᱟᱭᱟ, ᱪᱮᱫᱚᱜ ᱟᱠᱚ ᱵᱟ ᱟᱠᱚ ᱦᱚᱸᱠᱚ ᱱᱚᱝᱠᱟ ᱠᱚ ᱠᱟᱹᱢᱤᱭᱟ ᱢᱮᱱᱛᱮ᱾ ᱟᱨ ᱚᱠᱛᱚ ᱮᱢ ᱠᱟᱛᱮ ᱜᱚᱢᱠᱮ ᱡᱟᱦᱟᱸ ᱱᱚᱰᱮ ᱵᱤᱱ ᱯᱟᱨᱴᱤᱥᱤᱯᱮᱴ ᱠᱮᱜᱼᱟ ᱵᱟ ᱱᱚᱰᱮ ᱫᱤᱥᱚᱢ ᱦᱚᱲ ᱠᱚ ᱟᱵᱮ ᱵᱟᱞᱮᱥᱚᱨ ᱨᱮᱱᱟᱜ ᱠᱟᱛᱷᱟ ᱵᱤᱱ ᱞᱟᱹᱭᱟᱫ ᱠᱚᱣᱟ ᱪᱮ ᱢᱟᱹᱡᱷᱤ ᱯᱟᱨᱜᱟᱱᱟ ᱢᱚᱦᱚᱞᱟᱜ ᱫᱤᱥ ᱦᱩᱫᱤᱥ ᱡᱟᱦᱟᱸ ᱩᱭᱦᱟᱹᱨ ᱢᱮᱱᱟᱜᱼᱟ, ᱦᱤᱡᱩᱜ ᱠᱟᱱ ᱥᱚᱢᱚᱭ ᱨᱮ ᱪᱮᱫ ᱞᱮᱠᱟ ᱯᱮ ᱠᱟᱹᱢᱤᱭᱟ ᱪᱮ ᱚᱠᱟ ᱨᱮᱯᱮ ᱥᱮᱴᱮᱨ ᱠᱚᱣᱟ, ᱱᱚᱣᱟ ᱠᱚᱵᱤᱱ ᱞᱟᱹᱭ ᱠᱮᱫ ᱞᱟᱹᱜᱤᱫ ᱛᱮ ᱟᱨᱦᱚᱸ ᱫᱚᱦᱲᱟ ᱛᱮᱞᱤᱧ ᱥᱟᱨᱦᱟᱣ ᱵᱤᱱᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾